ᱵᱟᱹᱦᱩ ᱧᱤᱨ ᱟᱠᱟᱱᱟ, ᱟᱫᱚ ᱩᱱᱤ ᱟᱹᱜᱩ ᱜᱮᱵᱚᱱ ᱪᱟᱞᱟᱜ ᱠᱟᱱᱟ᱾ ᱯᱩᱭᱞᱩ ᱨᱮ ᱡᱚᱛᱚ ᱠᱚᱜᱮ ᱡᱚᱦᱟᱨ᱾ ᱚᱱᱟ ᱢᱟ ᱛᱟᱵᱚᱱ ᱰᱮᱢᱮᱡᱽ ᱟᱠᱟᱱᱟ, ᱮᱱᱠᱷᱟᱱ ᱚᱱᱟ ᱫᱚᱵᱚᱱ ᱨᱤᱡᱮᱠᱴ ᱠᱟᱫᱟ, ᱢᱟᱨᱮᱱᱟᱜ ᱫᱚ᱾ ᱱᱤᱛᱚᱜ ᱱᱟᱣᱟᱱᱟᱜ ᱟᱹᱜᱩ ᱟᱠᱟᱱᱟ ᱱᱚᱜᱼᱚᱭ ᱛᱚᱨᱟ᱾ ᱟᱨ ᱱᱚᱣᱟ ᱨᱮᱱᱟᱜ ᱫᱟᱢ ᱯᱟᱲᱟᱜ ᱠᱟᱱᱟ 5200 ᱯᱟᱞᱮ ᱪᱮ? ᱛᱤᱱᱟᱹᱜ ᱵᱟᱵᱟ ᱮᱢ ᱠᱮᱫ ᱱᱚᱣᱟ? 5200᱾ 5200᱾ ᱛᱚ ᱚᱱᱮ ᱚᱱᱠᱟ ᱢᱮᱥᱤᱱ ᱢᱟ ᱟᱫᱷᱟ ᱨᱮᱜᱮ ᱛᱟᱦᱮᱸᱭᱮᱱᱟ ᱛᱟᱵᱚᱱ᱾ ᱱᱤᱛᱚᱜ ᱟᱨᱚ ᱮᱴᱟᱜ ᱥᱮᱫ ᱵᱚᱱ ᱪᱟᱞᱟᱜᱼᱟ, ᱱᱟᱹᱭᱦᱟᱹᱨ ᱥᱮᱫ᱾ ᱵᱟᱹᱦᱩ ᱧᱤᱨ ᱟᱠᱟᱱᱟ, ᱟᱫᱚ ᱩᱱᱤ ᱟᱹᱜᱩ ᱜᱮᱵᱚᱱ ᱪᱟᱞᱟᱜ ᱠᱟᱱᱟ᱾ ᱚᱠᱟ ᱛᱮᱵᱚᱱ ᱪᱟᱞᱟᱜ ᱠᱟᱱᱟ? ᱞᱟᱹᱭ ᱧᱚᱜ ᱠᱚᱢᱮ᱾ ᱢᱟᱢᱚ ᱚᱲᱟᱜ᱾ ᱪᱮᱫ ᱠᱷᱟᱹᱛᱤᱨ? ᱟᱭᱳ ᱧᱤᱨ ᱟᱠᱟᱱᱟ ᱪᱮ? ᱦᱳᱭ᱾ ᱩᱱᱤ ᱟᱹᱜᱩ ᱜᱮ? ᱦᱳᱭ᱾ ᱟᱨ ᱱᱤᱛᱚᱜ ᱨᱮ ᱡᱚᱢ ᱥᱟᱱᱟᱭᱮᱫ ᱢᱮᱭᱟ ᱪᱮ? ᱦᱳᱭ᱾ ᱱᱤᱛᱚᱜ ᱨᱮᱫᱚ ᱵᱟᱝᱟ, ᱫᱚᱦᱚ ᱠᱟᱜ ᱢᱮ᱾ ᱟᱨ ᱪᱮᱫ ᱠᱷᱟᱹᱛᱤᱨ ᱧᱤᱨ ᱟᱠᱟᱱᱟ? ᱞᱟᱹᱭ ᱧᱚᱜ ᱠᱚᱢᱮ᱾ ᱚᱱᱟ ᱠᱷᱟᱹᱛᱤᱨ ᱢᱟᱢᱚ ᱟᱭᱳ ᱛᱟᱹᱠᱤᱱ ᱦᱤᱡᱩᱜ ᱠᱟᱱᱟ ᱠᱤᱱ ᱫᱚ᱾ ᱢᱟᱢᱟ ᱟᱭᱳ ᱛᱟᱹᱠᱤᱱ ᱦᱤᱡᱩᱜ ᱠᱟᱱᱟ? ᱦᱮᱸ᱾ ᱫᱮᱞᱟ, ᱪᱟᱞᱟᱣ ᱞᱮᱱ ᱜᱮᱵᱚᱱ ᱛᱚᱵᱮ᱾ ᱟᱨ ᱵᱟᱹᱦᱩ ᱛᱟᱠᱚ ᱟᱹᱛᱩ ᱥᱮᱫ ᱢᱟ ᱩᱱᱟᱹᱜ ᱞᱚᱥᱚᱫ ᱢᱮᱱᱟᱜᱼᱟ, ᱢᱟᱱᱮ ᱨᱟᱥᱛᱟ ᱯᱩᱨᱟᱹ ᱞᱚᱥᱚᱫ ᱟᱠᱟᱱᱟ᱾ ᱟᱨ ᱵᱟᱨᱭᱟ ᱨᱟᱥᱛᱟ ᱢᱮᱱᱟᱜᱼᱟ, ᱢᱤᱫᱴᱤᱡ ᱨᱟᱥᱛᱟ ᱡᱟᱦᱟᱱᱟᱜ ᱟᱵᱚ ᱥᱩᱨ ᱫᱷᱟᱨᱮ ᱨᱟᱥᱛᱟ, ᱚᱱᱟ ᱫᱚ ᱞᱚᱥᱚᱫ ᱧᱚᱜ ᱜᱮᱭᱟ, ᱟᱨ ᱢᱤᱫᱴᱤᱡ ᱫᱚ ᱟᱹᱰᱤ ᱡᱷᱟᱹᱞ ᱛᱮ ᱟᱹᱪᱩᱨ ᱟᱠᱟᱱᱟ, ᱚᱱᱟ ᱦᱚᱸ ᱠᱤᱪᱷᱤ ᱫᱚ ᱞᱚᱥᱚᱫ ᱜᱮᱭᱟ᱾ ᱩᱱᱟᱹᱜ ᱩᱛᱟᱹᱨ ᱫᱚ ᱵᱟᱝ, ᱱᱚᱣᱟ ᱠᱷᱚᱱ ᱫᱚ ᱠᱤᱪᱷᱤ ᱠᱚᱢ ᱧᱚᱜ ᱜᱮᱭᱟ᱾ ᱟᱨ ᱱᱚᱣᱟ ᱨᱟᱥᱛᱟ ᱫᱚ ᱡᱩᱫᱤ ᱫᱟᱜ ᱟᱠᱟᱫ ᱠᱷᱟᱱ, ᱟᱫᱚ ᱦᱤᱡᱩᱜ ᱥᱮᱱᱚᱜ ᱫᱚ ᱵᱚᱱᱫ ᱩᱛᱟᱹᱨᱚᱜᱼᱟ᱾ ᱛᱚᱵᱮ ᱫᱮᱞᱟ ᱥᱮᱴᱮᱨ ᱞᱮᱱ ᱜᱮᱵᱚᱱ᱾ ᱵᱚᱞᱚ ᱤᱫᱤ ᱵᱤᱱ᱾ ᱚᱲᱟᱜ ᱫᱚᱵᱚᱱ ᱥᱮᱴᱮᱨ ᱟᱠᱟᱱᱟ ᱟᱨ ᱵᱚᱞᱚᱱ ᱞᱟᱹᱜᱤᱫ ᱵᱚᱱ, ᱟᱨ ᱵᱟᱠᱚ ᱵᱟᱰᱟᱭᱟ ᱟᱵᱚ ᱵᱚᱱ ᱦᱤᱡᱩᱜ ᱠᱟᱱᱟ ᱢᱮᱱᱛᱮ ᱤᱫᱤ᱾ ᱟᱨ ᱫᱩᱣᱟᱹᱨ ᱱᱚᱜᱼᱚᱭ ᱛᱟᱨᱟ᱾ ᱪᱚᱞᱚ ᱵᱚᱞᱚᱱ ᱵᱟᱹᱭ ᱵᱟᱹᱭ ᱛᱮ᱾ ᱪᱮᱫ ᱠᱚ ᱪᱤᱠᱟᱹᱭᱟ? ᱦᱤᱡᱩᱜ ᱵᱤᱱ᱾ ᱪᱮᱫ ᱞᱮᱠᱟᱢ ᱡᱚᱦᱟᱨ ᱟᱞᱮ ᱠᱟᱱᱟ? ᱢᱟ᱾ ᱵᱚᱦᱚᱜ ᱨᱤᱧ ᱡᱚᱴᱮᱫ ᱧᱚᱜ ᱢᱮ᱾ ᱟᱨ ᱫᱚ ᱦᱟᱸᱜ᱾ ᱵᱟᱝᱜᱮ᱾ ᱢᱟ, ᱢᱟ᱾ ᱞᱟᱹᱭ ᱢᱮ, ᱪᱮᱫ ᱮᱢ ᱩᱥᱟᱹᱫ ᱟᱠᱟᱱᱟ ᱱᱚᱰᱮ? ᱵᱷᱟᱜᱽ ᱮᱲᱮ ᱠᱟᱱᱟᱢ, ᱩᱥᱟᱹᱫ ᱠᱚ ᱵᱟᱹᱧ ᱩᱥᱟᱹᱫ ᱟᱠᱟᱱᱟ᱾ ᱪᱮᱫ ᱠᱷᱟᱹᱛᱤᱨ ᱮᱢ ᱦᱮᱡ ᱟᱠᱟᱱᱟ, ᱚᱱᱟ ᱞᱟᱹᱭ ᱧᱚᱜ ᱠᱚᱢᱮ ᱛᱚ᱾ ᱵᱟᱹᱧ ᱦᱤᱡᱩᱜᱼᱟ ᱱᱚᱰᱮ ᱫᱚ᱾ ᱦᱮᱸ? ᱪᱮᱫ ᱞᱟᱹᱜᱤᱫ ᱩᱥᱟᱹᱫ ᱪᱮ ᱦᱤᱨᱤ? ᱦᱤᱨᱤ? ᱮᱠᱞᱟ ᱜᱮ? ᱮᱠᱞᱟ ᱜᱮ᱾ ᱟᱢ ᱜᱮᱢ ᱟᱹᱜᱩ ᱦᱚᱴᱚ ᱠᱟᱫᱤᱧ᱾ ᱧᱤᱨ ᱫᱚ ᱱᱟᱜ ᱵᱟᱭ ᱧᱤᱨ ᱦᱮᱡ ᱟᱠᱟᱱᱟ, ᱟᱹᱜᱩ ᱜᱮᱵᱚᱱ ᱟᱹᱜᱩ ᱦᱚᱴᱚ ᱠᱟᱫᱮᱭᱟ ᱛᱟᱦᱮᱸᱫ ᱦᱚᱞᱟ ᱵᱟᱵᱟ ᱛᱟᱹᱠᱤᱱ ᱠᱤᱱ ᱦᱤᱡᱩᱜ ᱠᱟᱱ ᱤᱫᱤ ᱛᱮ᱾ ᱟᱨ ᱛᱮᱦᱮᱧ ᱫᱚᱵᱚᱱ ᱨᱩᱣᱟᱹᱲᱟ ᱪᱮ? ᱨᱩᱣᱟᱹᱲ ᱱᱟᱜ ᱵᱚᱱ᱾ ᱟᱫᱚ ᱚᱱᱛᱮ ᱵᱟᱦᱨᱮ ᱥᱮᱫ ᱵᱚᱱ ᱫᱟᱬᱟ ᱟᱹᱜᱩ ᱧᱚᱜ ᱞᱮᱜᱮ᱾ ᱢᱟ ᱛᱚᱵᱮ ᱞᱟᱹᱭ ᱧᱚᱜ ᱠᱚᱢᱮ, ᱛᱤᱥ ᱵᱚᱱ ᱨᱩᱣᱟᱹᱲ ᱮᱱᱟ? ᱦᱚᱞᱟ ᱟᱹᱭᱩᱵ᱾ ᱦᱚᱞᱟ ᱧᱤᱫᱟᱹ ᱜᱮᱵᱚᱱ ᱨᱩᱣᱟᱹᱲ ᱮᱱᱟ ᱟᱵᱚ ᱫᱚ᱾ ᱵᱟᱵᱚᱱ ᱵᱟᱥᱟ ᱞᱮᱱᱟ ᱵᱟᱥᱟ ᱠᱚᱫᱚ᱾ ᱪᱮᱫ ᱠᱷᱟᱹᱛᱤᱨᱮᱢ ᱪᱟᱞᱟᱣ ᱞᱮᱱᱟ? ᱟᱨ ᱫᱷᱟᱣ ᱞᱟᱹᱭ ᱧᱚᱜ ᱠᱚᱢᱮ ᱠᱟᱹᱡ᱾ ᱦᱮᱡ ᱨᱮᱜᱮ, ᱦᱮᱡ ᱱᱚᱝᱠᱟ ᱨᱮᱜᱮ ᱜᱮ᱾ ᱱᱟᱦᱟᱜ᱾ ᱵᱟᱵᱟ ᱛᱟᱹᱠᱤᱱ ᱠᱤᱱ ᱦᱮᱡ ᱟᱠᱟᱱᱟ ᱫᱚ, ᱵᱟᱵᱟ ᱟᱨ ᱟᱭᱳ, ᱟᱫᱚ ᱚᱱᱟ ᱠᱷᱟᱹᱛᱤᱨ ᱜᱮ ᱱᱟᱦᱟᱜ ᱮ ᱪᱟᱞᱟᱣ ᱞᱮᱱᱟ ᱛᱟᱦᱮᱸᱫ ᱵᱟᱹᱦᱩ ᱫᱚ᱾ ᱡᱟᱦᱟᱸᱭ ᱠᱚ ᱵᱟᱵᱚᱱ ᱵᱟᱲᱟᱭᱟ ᱡᱮ ᱤᱧᱟᱹᱜ ᱱᱟᱹᱭᱦᱟᱹᱨ ᱚᱠᱟᱨᱮ, ᱮᱱᱠᱷᱟᱱ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ, ᱚᱸᱰᱮ ᱜᱮ ᱱᱟᱦᱟᱜ ᱵᱷᱤᱰᱤᱭᱳ ᱠᱮ ᱥᱟᱛ ᱧᱮᱞ ᱢᱟ ᱛᱟᱵᱚᱱ᱾ ᱟᱨ ᱱᱚᱜᱼᱚ ᱱᱚᱝᱠᱟ ᱵᱚᱱ ᱫᱩᱲᱩᱵ ᱵᱟᱲᱟ ᱟᱠᱟᱱᱟ᱾ ᱦᱚᱞᱟ ᱧᱤᱫᱟᱹ ᱧᱤᱫᱟᱹ ᱵᱚᱱ ᱦᱮᱡ ᱮᱱ ᱫᱚ, ᱵᱞᱚᱜ ᱦᱚᱸ ᱟᱨ ᱵᱟᱵᱚᱱ ᱟᱹᱜᱩ ᱞᱮᱫᱼᱟ ᱚᱱᱟ ᱵᱤᱪ ᱨᱮᱫᱚ᱾ ᱟᱨ ᱚᱸᱰᱮ ᱦᱚᱸ ᱠᱚᱨᱮᱱᱴ ᱵᱟᱹᱱᱩᱜ ᱟᱹᱱᱤᱡ, ᱦᱮᱸ ᱪᱮ? ᱠᱚᱨᱮᱱᱴ ᱵᱟᱹᱱᱩᱜ ᱟᱹᱱᱤᱡ ᱚᱸᱰᱮ ᱦᱚᱸ, ᱚᱱᱟ ᱤᱫᱤ ᱛᱮ ᱦᱚᱸ ᱱᱟᱦᱟᱜ ᱵᱟᱵᱚᱱ ᱟᱹᱜᱩ ᱞᱮᱫᱼᱟ, ᱞᱟᱭᱤᱴ ᱦᱚᱸ ᱵᱟᱵᱚᱱ ᱤᱫᱤ ᱞᱮᱫᱼᱟ᱾ ᱟᱨ ᱱᱚᱰᱮ ᱦᱚᱸ ᱱᱟᱦᱟᱜ ᱛᱮᱦᱮᱧ ᱫᱚ ᱞᱟᱭᱤᱱ ᱵᱟᱹᱱᱩᱜ ᱟᱹᱱᱤᱡ, ᱯᱷᱳᱱᱟᱫ ᱠᱚᱣᱟ ᱵᱚᱱ ᱛᱟᱦᱮᱸᱫ, ᱞᱟᱹᱭᱮᱫ ᱟᱠᱚ 6 ᱵᱟᱡᱮ ᱥᱮᱫ ᱨᱮ ᱦᱤᱡᱩᱜᱼᱟ, ᱚᱱᱠᱟ ᱠᱚ ᱢᱮᱱᱮᱫᱼᱟ᱾ ᱟᱫᱚ ᱜᱮᱨᱮᱱᱴᱤ ᱫᱚ ᱵᱟᱹᱱᱩᱜ ᱟᱹᱱᱤᱡ, 6 ᱵᱟᱡᱮ ᱦᱤᱡᱩᱜᱼᱟ ᱪᱮ ᱚᱱᱟ ᱢᱟᱲᱟᱝ ᱨᱮᱦᱚᱸ ᱦᱮᱡ ᱫᱟᱲᱮᱭᱟᱜᱼᱟ, ᱚᱱᱠᱟ ᱠᱚ ᱞᱟᱹᱭᱮᱫ ᱛᱟᱦᱮᱸᱫ, ᱯᱷᱳᱱᱟᱫ ᱠᱚᱣᱟ ᱵᱚᱱ ᱛᱟᱦᱮᱸᱫ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱱᱤᱛᱚᱜ ᱫᱟᱜ ᱠᱚ ᱥᱟᱜᱟᱲ ᱦᱚᱪᱚᱭᱮᱫ ᱵᱚᱱᱟ ᱟᱹᱰᱤ ᱡᱳᱨ ᱞᱟᱭᱤᱱ ᱵᱟᱹᱱᱩᱜ ᱛᱮ᱾ ᱟᱨ ᱫᱟᱜ ᱥᱟᱜᱟᱲ ᱯᱟᱲᱟᱣ ᱵᱚᱱᱟ, ᱟᱨ ᱵᱟᱠᱷᱟᱱ ᱫᱚ ᱚᱱᱮ ᱩᱱᱟᱹᱜ ᱰᱷᱮᱨ ᱥᱟᱯᱷᱟ ᱠᱚ ᱢᱮᱱᱟᱜᱼᱟ, ᱚᱱᱟ ᱠᱚᱭ ᱥᱟᱯᱷᱟᱭᱟ ᱱᱟᱦᱟᱜ᱾ ᱟᱫᱚ ᱚᱱᱟ ᱵᱟᱠᱷᱨᱟ ᱜᱮ ᱫᱟᱜ ᱥᱟᱜᱟᱲ ᱯᱟᱲᱟᱣ ᱵᱚᱱᱟ ᱱᱤᱛᱚᱜ᱾ ᱛᱚᱵᱮ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾